ᱡᱟᱦᱟᱸᱭ ᱟᱹᱛᱩ ᱨᱮ ᱢᱟᱹᱡᱷᱤ ᱵᱟᱭ, ᱤᱧ ᱵᱟᱹᱧ ᱢᱟᱹᱡᱷᱤᱜᱼᱟ, ᱟᱯᱮ ᱪᱟᱸᱫᱳ ᱨᱮ ᱟᱯᱮ ᱚᱲᱟᱜ ᱯᱤᱪᱷᱤ 10 ᱯᱟᱹᱭᱞᱟᱹ ᱠᱟᱛᱮ ᱤᱢᱟᱹᱧ ᱯᱮ, ᱛᱚᱵᱮᱧ ᱢᱟᱹᱡᱷᱤᱜᱼᱟ, ᱵᱟᱠᱷᱟᱱ ᱵᱟᱹᱧ ᱢᱟᱹᱡᱷᱤᱜᱼᱟ᱾ ᱦᱟᱹᱱᱤ ᱢᱮᱱᱟ, ᱤᱧ ᱦᱚᱸᱧ ᱵᱟᱝᱟ, ᱫᱤᱱ ᱯᱮ ᱯᱚᱥᱟᱲᱟ᱾ ᱦᱟᱹᱱᱤ ᱢᱮᱱᱟ, ᱦᱟᱹᱴ, ᱦᱟᱺᱰᱤ ᱦᱚᱸ ᱵᱟᱯᱮ ᱮᱢᱟ, ᱤᱧ ᱵᱟᱹᱧ᱾ ᱱᱚᱝᱠᱟ ᱪᱟᱹᱞᱩ ᱟᱠᱟᱱᱟ᱾ ᱟᱫᱚ ᱚᱱᱟ ᱠᱷᱟᱹᱛᱤᱨ ᱟᱹᱛᱩ ᱫᱤᱥᱚᱢ ᱨᱚᱪᱚᱫᱚᱜ ᱠᱟᱱᱟ, ᱨᱟᱹᱯᱩᱫᱚᱜ ᱠᱟᱱᱟ᱾ ᱚᱠᱚᱭ ᱫᱚ ᱚᱱᱟ ᱵᱚᱸᱜᱟ ᱵᱩᱨᱩ ᱱᱟᱭᱠᱮ ᱵᱟᱝᱛᱮ ᱢᱩᱪᱟᱹᱫᱚᱜ ᱠᱟᱱᱟ, ᱚᱠᱚᱭ ᱫᱚ ᱢᱟᱹᱡᱷᱤ ᱵᱟᱭ ᱛᱟᱦᱮᱸ ᱠᱟᱱᱟ᱾ ᱱᱚᱜᱼᱚ ᱱᱚᱣᱟ ᱟᱹᱛᱩ ᱠᱚᱨᱮ, ᱟᱹᱛᱩ ᱨᱮ ᱫᱩᱲᱩᱵ ᱢᱤᱫ ᱠᱟᱛᱮ ᱟᱹᱛᱩ ᱨᱤᱱᱤᱡ ᱢᱩᱛᱩᱞ ᱠᱷᱩᱱᱴᱤ ᱢᱟᱹᱡᱷᱤ ᱵᱟᱵᱟ ᱫᱚ ᱛᱟᱦᱮᱱ ᱜᱮ ᱫᱚᱨᱠᱟᱨᱟ, ᱟᱨ ᱵᱟᱠᱷᱟᱱ ᱡᱟᱦᱮᱨ ᱨᱮ ᱵᱚᱸᱜᱟ ᱵᱩᱨᱩ ᱠᱟᱛᱮ ᱦᱚᱸ ᱯᱟᱨᱟᱝᱜᱚᱛ ᱜᱮ ᱵᱟᱵᱚᱱ ᱧᱟᱢᱟ᱾ ᱠᱟᱨᱚᱱ ᱮᱱᱟᱝ ᱨᱤᱧ ᱢᱮᱱ ᱠᱮᱫ, ᱢᱟᱹᱡᱷᱤ ᱦᱟᱲᱟᱢ ᱫᱚ ᱛᱮᱸᱜᱮᱱ ᱛᱟᱨᱟ ᱵᱚᱸᱜᱟ ᱠᱟᱱᱟᱭ, ᱜᱚᱨᱟᱢ ᱯᱟᱴ ᱡᱟᱦᱟᱸᱭ ᱵᱚᱱ ᱢᱮᱱᱮᱜᱼᱟ᱾ ᱟᱫᱚ ᱚᱱᱟ ᱪᱤᱠᱟ ᱢᱟᱹᱡᱷᱤ ᱡᱟᱦᱟᱸ ᱞᱮᱠᱟ ᱛᱮᱵᱚ ᱛᱤᱸᱜᱩᱭ ᱢᱟ, ᱚᱱᱟᱭ ᱱᱮᱦᱚᱨ ᱠᱚᱣᱟ, ᱚᱱᱟᱭ ᱨᱤᱠᱩᱭᱮᱥᱴ ᱠᱚᱣᱟ᱾ ᱟᱫᱚ ᱛᱤᱱᱟᱹᱜ ᱜᱟᱱ ᱪᱚ ᱚᱱᱟ ᱤᱭᱩᱴᱩᱵᱽ ᱠᱚᱨᱮ ᱛᱤᱱᱟᱹᱜ ᱜᱟᱱ ᱦᱚᱲ ᱟᱹᱛᱷᱟᱹᱲᱤ ᱵᱟᱝ ᱵᱟᱲᱟᱭ ᱠᱟᱛᱮ ᱠᱚ ᱢᱮᱱᱟ, ᱛᱚ ᱟᱥᱮᱠᱟ ᱫᱚ ᱢᱟᱹᱡᱷᱤ ᱵᱮᱱᱟᱣᱟᱭᱟ, ᱟᱥᱮᱠᱟ ᱫᱚ ᱚᱠᱟ ᱞᱮᱠᱟᱨᱮ ᱢᱟᱹᱡᱷᱤ ᱵᱮᱱᱟᱣᱟᱭ? ᱩᱞᱤᱰᱤ ᱠᱷᱚᱱ ᱦᱮᱡ ᱠᱟᱛᱮ ᱥᱩᱱᱫᱚᱨ ᱱᱚᱰᱮ ᱯᱩᱨᱱᱟᱯᱟᱱᱤ ᱨᱮ ᱫᱩᱲᱩᱵᱟᱭ? ᱵᱟᱭ ᱥᱚᱢᱵᱷᱚᱵᱟ᱾ ᱟᱠᱚᱨᱮᱱ ᱟᱹᱛᱩ ᱨᱮᱱ ᱦᱚᱲ ᱜᱮᱠᱚ ᱵᱮᱨᱮᱫ ᱮᱭᱟ ᱩᱱᱤ ᱫᱚ, ᱟᱠᱚ ᱜᱮ᱾ ᱤᱠᱷᱟᱹᱱ ᱩᱱᱠᱩ ᱱᱮᱦᱚᱨ ᱠᱚᱣᱟ, ᱨᱤᱠᱩᱭᱮᱥᱴ ᱠᱚᱣᱟᱭ ᱟᱨ ᱥᱚᱢᱡᱷᱟᱹᱣ ᱵᱩᱡᱷᱟᱹᱣ ᱠᱟᱛᱮ ᱯᱮᱲᱟ ᱠᱚᱣᱟᱭ, ᱟᱨ ᱡᱮᱢᱚᱱ ᱟᱠᱚ ᱟᱹᱛᱩ ᱫᱤᱥᱚᱢ ᱱᱟᱯᱟᱭ ᱛᱮ ᱪᱟᱞᱟᱜ᱾ ᱦᱩᱭᱱᱟ᱾ ᱛᱚ ᱱᱚᱰᱮ ᱦᱚᱸ ᱚᱱᱠᱟ ᱜᱮ ᱢᱩᱪᱟᱹᱫ ᱨᱮ ᱱᱚᱣᱟ ᱜᱤᱧ ᱢᱮᱱᱟ, ᱥᱚᱞᱩᱥᱚᱱ ᱫᱚ ᱚᱱᱟ ᱜᱮ᱾